ᱥᱟᱱᱟᱢ ᱠᱚᱜᱮ ᱡᱚᱦᱟᱨ, ᱤᱧ ᱜᱮ ᱚᱡᱚᱭ ᱠᱩᱢᱟᱨ ᱟᱨ ᱟᱯᱮ ᱫᱚᱯᱮ ᱧᱮᱞᱮᱫᱼᱟ ᱦᱚᱠ ᱫᱚᱨᱵᱟᱨ, ᱢᱮᱱᱫᱚ ᱤᱭᱩᱴᱩᱵᱽ ᱵᱟᱝᱠᱷᱟᱱ ᱯᱷᱮᱥᱵᱩᱠ, ᱡᱟᱦᱟᱱᱟᱜ ᱜᱮᱯᱮ ᱧᱮᱞᱮᱫᱼᱟ, ᱚᱱᱟ ᱯᱟᱦᱴᱟ ᱠᱷᱚᱱ ᱥᱟᱹᱜᱩᱱ ᱫᱟᱨᱟᱢ᱾ ᱟᱥᱚᱜ ᱟᱹᱧ ᱚᱠᱟ ᱞᱮᱠᱟ ᱢᱮᱱᱟᱜ ᱯᱮᱭᱟ? ᱟᱨ ᱤᱧ ᱢᱟ ᱱᱚᱜᱼᱚᱭ ᱟᱯᱮ ᱥᱟᱢᱟᱝ ᱨᱮ ᱢᱤᱱᱟᱹᱧ, ᱧᱮᱞᱤᱧ ᱠᱟᱱᱟ ᱯᱮ ᱡᱟᱣ ᱞᱮᱠᱟ ᱜᱮ᱾ ᱟᱯᱮ ᱞᱮᱠᱟ ᱜᱮ ᱤᱧ ᱦᱚᱸ ᱠᱤᱪᱷᱩᱜᱟᱱ ᱨᱟᱹᱥᱠᱟᱹ, ᱠᱤᱪᱷᱩᱜᱟᱱ ᱫᱩᱠ ᱤᱫᱤ ᱠᱟᱛᱮ ᱥᱮᱴᱮᱨ ᱟᱠᱟᱱᱟ ᱛᱮᱦᱮᱧ᱾ ᱱᱚᱜᱼᱚᱭ ᱯᱟᱞᱮ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱦᱩᱭᱩᱜ ᱠᱟᱱᱟ ᱟᱥᱟᱢ ᱠᱩᱠᱲᱟᱡᱷᱟᱲ ᱡᱮᱞᱟ ᱨᱮᱱᱟᱜ, ᱢᱮᱱᱫᱚ ᱵᱟᱝᱞᱟ ᱵᱟᱹᱲᱤ ᱟᱹᱛᱩ ᱨᱮᱱᱟᱜ ᱜᱷᱚᱴᱚᱱ ᱠᱟᱱᱟ᱾ ᱢᱟ ᱱᱚᱣᱟ ᱧᱮᱞ ᱞᱮᱯᱮ ᱵᱮᱥ ᱴᱷᱤᱠ, ᱯᱟᱞᱮ ᱯᱮ ᱴᱷᱤᱠᱟᱹ ᱫᱟᱲᱮᱭᱟᱜ ᱠᱟᱱᱟ᱾ ᱛᱚᱵᱮ ᱱᱚᱣᱟ ᱜᱷᱚᱴᱚᱱ ᱫᱚ ᱱᱚᱝᱠᱟ ᱠᱟᱱᱟ, ᱢᱤᱫ ᱫᱤᱱ ᱟᱹᱠᱤᱱ ᱵᱟᱨ ᱵᱚᱭᱦᱟ ᱜᱮ ᱛᱩᱯᱩᱱ ᱠᱤᱱ ᱪᱟᱞᱟᱣ ᱞᱮᱱᱟ ᱟᱦᱟᱨ ᱛᱮ᱾ ᱟᱫᱚ ᱚᱱᱟ ᱛᱩᱯᱩᱱ ᱠᱷᱚᱱᱟᱜ ᱜᱮ ᱜᱟᱛᱮ ᱜᱟᱛᱮ ᱠᱤᱱ ᱪᱟᱞᱟᱣ ᱞᱮᱱᱟ, ᱡᱚᱠᱷᱚᱱ ᱚᱱᱛᱮ ᱠᱷᱚᱱ ᱜᱮ ᱵᱟᱹᱠᱤᱱ ᱨᱩᱣᱟᱹᱲ ᱠᱟᱱᱟ᱾ ᱩᱱᱠᱤᱱ ᱵᱟᱨᱭᱟ ᱜᱤᱫᱽᱨᱟᱹ ᱢᱤᱫ ᱫᱷᱟᱣ ᱛᱮᱠᱤᱱ ᱟᱫ ᱟᱠᱟᱱᱟ᱾ ᱵᱟᱨᱭᱟ ᱜᱤᱫᱽᱨᱟᱹ ᱢᱤᱫ ᱫᱷᱟᱣ ᱛᱮ ᱟᱫ ᱠᱷᱟᱹᱛᱤᱨ ᱛᱮ ᱱᱩᱠᱩ ᱳᱰᱨᱟᱯ ᱴᱤᱢ ᱞᱟᱹᱭ ᱠᱟᱛᱮ ᱟᱹᱰᱤ ᱜᱟᱱ ᱠᱚ ᱠᱷᱚᱡᱽ ᱛᱚᱞᱟᱥ ᱠᱮᱫ ᱠᱤᱱᱟ᱾ ᱮᱱᱛᱮ ᱨᱮᱦᱚᱸ ᱥᱟᱸᱜᱮ ᱥᱟᱝ ᱫᱚ ᱵᱟᱝ, ᱟᱹᱰᱤ ᱫᱤᱱ ᱛᱟᱭᱚᱢ᱾ ᱟᱫᱚ ᱵᱚᱱ ᱪᱮᱫ ᱵᱚᱱ ᱪᱤᱠᱟᱹᱭᱟ? ᱩᱱᱠᱩ ᱦᱤᱡᱩᱜ ᱦᱤᱡᱩᱜ ᱛᱮᱜᱮ ᱯᱟᱞᱮ ᱠᱚ ᱰᱮᱨᱤ ᱠᱮᱫᱟ᱾ ᱰᱮᱨᱤ ᱢᱟ ᱰᱮᱨᱤ ᱜᱮ, ᱟᱨᱚ ᱱᱚᱛᱮ ᱳᱰᱨᱟᱯ ᱴᱤᱢ ᱦᱮᱡ ᱠᱟᱛᱮ ᱡᱟᱦᱟᱸᱭ ᱠᱚ ᱯᱟᱸᱡᱟ ᱯᱟᱱᱛᱮ ᱵᱟᱲᱟ ᱠᱮᱫ ᱠᱚᱣᱟ, ᱟᱨ ᱯᱟᱸᱡᱟ ᱯᱟᱱᱛᱮ ᱵᱟᱲᱟ ᱠᱟᱛᱮ ᱢᱤᱫᱴᱟᱝ ᱜᱤᱫᱽᱨᱟᱹ ᱫᱚᱠᱚ ᱧᱟᱢ ᱠᱮᱫᱮᱭᱟ, ᱮᱱᱛᱮ ᱨᱮᱦᱚᱸ ᱟᱨ ᱢᱤᱫᱴᱟᱝ ᱜᱤᱫᱽᱨᱟᱹ ᱫᱚ ᱵᱟᱠᱚ ᱧᱟᱢ ᱫᱟᱲᱮᱭᱟᱫᱮᱭᱟ᱾ ᱱᱚᱜᱼᱚᱭ ᱫᱤᱥᱚᱢ ᱦᱚᱲ ᱠᱚ ᱱᱚᱜᱼᱚᱭ ᱠᱚ ᱡᱟᱣᱨᱟ ᱟᱠᱟᱱ, ᱟᱹᱛᱩ ᱴᱚᱞᱟ ᱦᱚᱲ ᱠᱚᱠᱚ ᱡᱟᱣᱨᱟ ᱟᱠᱟᱱ ᱳᱰᱨᱟᱯ ᱴᱤᱢ ᱥᱟᱞᱟᱜ᱾ ᱥᱟᱺᱜᱤᱧ ᱠᱷᱚᱱ ᱜᱮ ᱱᱚᱣᱟ ᱯᱷᱳᱴᱳ ᱪᱤᱛᱟᱹᱨ ᱚᱠᱟ ᱯᱮ ᱧᱮᱞᱮᱫ ᱫᱚ, ᱚᱱᱟ ᱫᱚ ᱚᱱᱟ ᱯᱷᱳᱴᱳ ᱪᱤᱛᱟᱹᱨ ᱠᱟᱱᱟ᱾ ᱱᱚᱣᱟ ᱜᱷᱚᱴᱚᱱ ᱫᱚ ᱜᱷᱚᱴᱟᱣ ᱠᱟᱱᱟ 11 ᱢᱟᱨᱪ 2024 ᱨᱮ᱾ ᱢᱮᱱᱠᱷᱟᱱ 11 ᱢᱟᱨᱪ 2024 ᱠᱷᱚᱱ ᱛᱮᱦᱮᱧ ᱫᱷᱟᱹᱨᱤᱡ ᱛᱤᱱᱟᱹᱜ ᱦᱤᱥᱟᱹᱵ ᱠᱟᱛᱮ ᱟᱯᱮ ᱯᱮ ᱞᱟᱹᱭᱟ? ᱟᱨ ᱱᱚᱣᱟ ᱠᱤ ᱯᱨᱚᱥᱟᱥᱚᱱᱟᱜ ᱱᱚᱝᱠᱟ ᱦᱤᱱᱚᱥᱛᱟ ᱠᱟᱹᱢᱤ ᱟᱨ ᱵᱟᱝ ᱰᱷᱤᱞᱟᱹᱥᱤᱭᱟᱹ ᱠᱟᱹᱢᱤ ᱪᱮᱫᱟᱜ? ᱚᱱᱟ ᱨᱮᱱᱟᱜ ᱠᱩᱠᱞᱤ ᱯᱮ ᱮᱢᱟ᱾ ᱛᱚᱵᱮ ᱱᱩᱠᱩ ᱫᱚ ᱚᱠᱟ ᱞᱮᱠᱟ ᱠᱷᱟᱱ, ᱪᱮᱫ ᱞᱮᱠᱟ ᱞᱮᱠᱚ ᱠᱷᱟᱱ ᱟᱵᱚ ᱞᱟᱹᱜᱤᱫ ᱱᱩᱠᱩ ᱯᱨᱚᱥᱟᱥᱚᱱ ᱵᱷᱟᱹᱜᱤ ᱠᱚ ᱠᱟᱹᱢᱤᱭᱟ? ᱛᱚᱵᱮ ᱠᱟᱛᱷᱟ ᱫᱚ ᱛᱟᱦᱮᱸᱭᱮᱱᱟ ᱱᱚᱰᱮ, ᱡᱟᱦᱟᱸ ᱱᱩᱠᱤᱱ ᱜᱤᱫᱽᱨᱟᱹ ᱯᱟᱸᱡᱟ ᱧᱟᱢ ᱠᱟᱛᱮ ᱢᱤᱫᱴᱮᱱ ᱢᱟᱠᱚ ᱯᱟᱸᱡᱟ ᱧᱟᱢ ᱠᱮᱫᱮᱭᱟ, ᱟᱨ ᱢᱤᱫᱴᱮᱱ ᱯᱟᱸᱡᱟ ᱧᱟᱢ ᱞᱟᱹᱜᱤᱫ ᱟᱨ ᱛᱤᱱᱟᱹᱜ ᱫᱤᱱ ᱞᱟᱜᱟᱜ ᱠᱟᱱᱟ, ᱟᱨ ᱛᱤᱱᱟᱹᱜ ᱫᱤᱱ ᱥᱚᱢᱚᱭ ᱠᱚ ᱦᱟᱛᱟᱣᱮᱫ ᱩᱱᱠᱩ ᱚᱰᱨᱟᱯ ᱴᱤᱢ᱾ ᱛᱟᱺᱜᱤ ᱨᱮᱵᱚᱱ ᱛᱟᱦᱮᱸᱭᱮᱱᱟ, ᱡᱚᱲᱟᱣ ᱨᱮ ᱛᱟᱦᱮᱸ ᱠᱚᱜ ᱯᱮ᱾ ᱟᱨ ᱱᱚᱣᱟ ᱜᱷᱚᱴᱚᱱ ᱨᱮ ᱡᱟᱦᱟᱸ ᱛᱤᱱᱟᱹᱜ ᱱᱚᱣᱟ ᱠᱷᱚᱵᱚᱨ ᱵᱚᱱ ᱵᱷᱮᱡᱟᱭᱮᱫ ᱫᱚ, ᱥᱟᱨᱟ ᱜᱷᱟᱹᱲᱤ ᱡᱚᱲᱟᱣ ᱵᱚᱱ ᱛᱟᱦᱮᱸ ᱞᱟᱹᱜᱤᱫ ᱵᱚᱱ ᱪᱮᱥᱴᱟᱭ ᱢᱟ, ᱡᱮᱢᱚᱱ ᱱᱚᱝᱠᱟ ᱜᱮ ᱠᱷᱚᱵᱚᱨ ᱠᱚ ᱥᱟᱺᱜᱤᱧ ᱥᱟᱺᱜᱤᱧ ᱫᱤᱥᱚᱢ ᱠᱷᱚᱱ ᱵᱷᱮᱡᱟ ᱵᱟᱲᱟ ᱠᱟᱛᱮ ᱤᱭᱩᱴᱩᱵᱽ ᱟᱨ ᱵᱟᱝ ᱢᱤᱰᱤᱭᱟ, ᱰᱤᱡᱤᱴᱟᱞ ᱢᱤᱰᱤᱭᱟ, ᱵᱟᱝᱢᱟ ᱯᱷᱮᱥᱵᱩᱠ ᱠᱚᱨᱮ ᱞᱟᱹᱭ ᱩᱪᱷᱟᱹᱱ ᱞᱟᱹᱜᱤᱫ, ᱫᱤᱥᱚᱢ ᱦᱚᱲ ᱠᱚ ᱵᱟᱲᱟᱭ ᱦᱚᱪᱚ ᱞᱟᱹᱜᱤᱫ ᱵᱚᱱ ᱨᱤᱠᱟᱹᱭ ᱢᱟ᱾ ᱟᱞᱚᱵᱚᱱ ᱦᱤᱲᱤᱧ, ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱚᱱ ᱫᱚᱦᱚᱭ ᱢᱟ ᱟᱨ ᱯᱷᱮᱥᱵᱩᱠ ᱠᱷᱟᱱ ᱫᱚ ᱯᱷᱚᱞᱳ ᱠᱟᱛᱮ ᱵᱚᱱ ᱫᱚᱦᱚᱭ ᱢᱟ᱾ ᱱᱚᱣᱟ ᱵᱷᱤᱰᱤᱭᱳ ᱧᱮᱞ ᱪᱟᱵᱟ ᱠᱟᱛᱮ ᱚᱠᱟ ᱞᱮᱠᱟᱢ ᱵᱩᱡᱷᱟᱹᱣᱮᱫᱼᱟ, ᱟᱯᱮᱭᱟᱜ ᱢᱚᱱᱮ ᱨᱮᱱᱟᱜ ᱨᱟᱭ ᱯᱮ ᱮᱢᱚᱜᱼᱟ, ᱟᱯᱮᱭᱟᱜ ᱢᱚᱛᱟᱢᱚᱛ ᱯᱮ ᱮᱢᱚᱜᱼᱟ, ᱚᱱᱟ ᱥᱟᱞᱟᱜ ᱛᱮ ᱞᱟᱭᱤᱠ, ᱥᱮᱭᱟᱨ ᱫᱚ ᱟᱞᱚᱵᱮᱱ ᱦᱤᱲᱤᱧᱟ, ᱟᱨ ᱵᱟᱝ ᱠᱚᱢᱮᱱᱴ ᱫᱚ ᱱᱤᱦᱟᱹᱛ ᱟᱞᱚᱵᱮᱱ ᱦᱤᱲᱤᱧᱟ᱾ ᱛᱮᱦᱮᱧᱟᱜ ᱵᱷᱤᱰᱤᱭᱳ ᱨᱮ ᱛᱮᱦᱮᱧ ᱫᱚ ᱱᱚᱝᱠᱟ ᱜᱮ᱾ ᱧᱟᱯᱟᱢ ᱟᱵᱚᱱ ᱟᱨᱦᱚᱸ ᱫᱚᱥᱟᱨ ᱵᱷᱤᱰᱤᱭᱳ ᱨᱮ᱾ ᱡᱚᱦᱟᱨ᱾